ᱜᱚᱢᱠᱮ ᱠᱚ, ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ᱾ ᱥᱟᱶᱛᱮ ᱱᱚᱰᱮ ᱢᱟᱹᱭ ᱵᱟᱹᱵᱩ ᱠᱚ ᱫᱩᱞᱟᱹᱲ ᱛᱷᱩᱢ, ᱥᱟᱶᱛᱮ ᱜᱟᱛᱮ ᱠᱚᱫᱚ ᱜᱟᱛᱮ ᱥᱟᱹᱜᱟᱹᱭ ᱪᱟᱞ ᱠᱟᱛᱮ ᱛᱤᱦᱤᱧ ᱱᱚᱜᱼᱚ ᱱᱟ ᱡᱟᱦᱟᱸ ᱵᱤᱮᱰ ᱠᱚᱞᱮᱡᱽ ᱵᱟᱨᱮᱛᱮ ᱜᱟᱞᱚᱪ ᱟᱠᱷᱲᱟ ᱦᱩᱭᱩᱜ ᱠᱟᱱᱟ᱾ ᱛᱚ, ᱦᱮᱞᱳ᱾ ᱛᱤᱦᱤᱧ ᱡᱟᱦᱟᱸ ᱱᱚᱣᱟ ᱵᱤᱮᱰ ᱠᱚᱞᱮᱡᱽ ᱵᱟᱨᱮᱛᱮ ᱜᱟᱯᱟᱞᱢᱟᱨᱟᱣ ᱟᱠᱷᱲᱟ ᱠᱟᱹᱢᱤ ᱦᱚᱨᱟ ᱥᱟᱵ ᱦᱩᱭ ᱠᱟᱱᱟ᱾ ᱛᱚ, ᱟᱞᱮ ᱡᱟᱦᱟᱸ ᱟᱞᱮᱭᱟᱜ ᱨᱮᱸᱜᱮᱡ ᱨᱟᱵᱟᱝ ᱟᱹᱰᱤ ᱫᱤᱱ ᱠᱷᱚᱱᱟᱜ ᱢᱮᱱᱟᱜ ᱟᱠᱟᱫ ᱛᱟᱞᱮᱭᱟ, ᱛᱚ ᱱᱤᱛ ᱦᱟᱹᱵᱤᱡ ᱛᱮ ᱵᱟᱝ ᱯᱩᱨᱟᱹᱣ ᱟᱠᱟᱱᱟ᱾ ᱱᱚᱣᱟ ᱨᱮᱸᱜᱮᱡ ᱨᱟᱵᱟᱝ ᱟᱞᱮᱭᱟᱜ ᱱᱚᱝᱠᱟ ᱫᱩᱠ ᱦᱟᱨᱠᱮᱛ ᱢᱮᱱᱟᱜ ᱟᱠᱟᱫ ᱜᱮᱭᱟ᱾ ᱛᱚ ᱵᱤᱥᱮᱥ ᱠᱚᱨᱮ ᱱᱚᱰᱮ ᱤᱧ ᱛᱮᱦᱮᱧ ᱞᱟᱹᱭᱟ, ᱡᱟᱦᱟᱸ 2023 ᱥᱟᱞ ᱨᱮ ᱦᱟᱭᱟᱨ ᱮᱡᱩᱠᱮᱥᱚᱱ ᱠᱷᱚᱱ ᱡᱟᱦᱟᱸ ᱱᱳᱴᱤᱥ ᱡᱟᱦᱟᱸ ᱤᱥᱩ ᱟᱠᱟᱱᱟ, ᱚᱱᱟ ᱫᱚ ᱥᱟᱭᱮᱱᱥ ᱥᱴᱨᱤᱢ ᱨᱮᱱᱟᱜ ᱫᱚ ᱠᱳᱱᱳ ᱢᱤᱫᱴᱟᱝ ᱥᱟᱵᱡᱮᱠᱴ ᱦᱚᱸ ᱚᱱᱟᱨᱮ ᱢᱮᱱᱥᱮᱱ ᱵᱟᱹᱱᱩᱜ ᱠᱟᱫᱟ᱾ ᱛᱚ ᱦᱚᱸᱜᱼᱚ ᱱᱟ ᱜᱮ ᱢᱟᱨᱟᱝ ᱫᱩᱠ ᱵᱩᱡᱷᱟᱹᱜ ᱠᱟᱱᱟ᱾ ᱟᱵᱚ ᱵᱚᱱ ᱵᱟᱰᱟᱭᱟ ᱡᱮ ᱟᱵᱚ ᱥᱟᱭᱮᱱᱥ ᱥᱴᱨᱤᱢ ᱦᱚᱸ ᱟᱵᱚᱣᱟᱜ ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱪᱟᱹᱞᱩᱜ ᱠᱟᱱ ᱜᱮᱭᱟ᱾ ᱛᱚ ᱦᱚᱸᱜᱼᱚ ᱱᱟ ᱥᱟᱭᱮᱱᱥ ᱥᱴᱨᱤᱢ ᱨᱮᱱᱟᱜ ᱥᱟᱵᱡᱮᱠᱴ ᱠᱚ ᱪᱤᱠᱟᱹᱛᱮ ᱚᱸᱰᱮ ᱢᱮᱱᱥᱮᱱ ᱵᱟᱹᱱᱩᱜ ᱠᱟᱫᱟ, ᱚᱱᱟ ᱢᱤᱫᱴᱟᱝ ᱠᱩᱠᱞᱤ ᱦᱤᱡᱩᱜ ᱠᱟᱱᱟ ᱜᱚᱢᱠᱮ ᱠᱚ᱾ ᱟᱨ ᱱᱚᱣᱟ ᱥᱟᱭᱮᱱᱥ ᱥᱴᱨᱤᱢ ᱵᱟᱠᱷᱨᱟ ᱛᱮ ᱡᱟᱛᱮ ᱦᱚᱸ ᱵᱤᱮᱰ ᱠᱚᱞᱮᱡᱽ ᱮᱛᱚᱦᱚᱵᱚᱜ ᱢᱟ, ᱱᱚᱣᱟ ᱜᱮ ᱥᱟᱱᱟᱢ ᱜᱚᱢᱠᱮ ᱠᱚᱴᱷᱮᱱ ᱱᱮᱦᱚᱨ ᱛᱟᱦᱮᱱ ᱠᱟᱱᱟ᱾ ᱛᱚ ᱱᱚᱣᱟ ᱞᱟᱹᱭ ᱠᱟᱛᱮ ᱜᱮ ᱤᱧᱟᱹᱜ ᱠᱷᱟᱴᱚ ᱢᱟᱪᱷᱟ ᱡᱟᱦᱟᱸ ᱛᱷᱩᱛᱤ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱢᱩᱪᱟᱹᱫ ᱨᱮ ᱫᱚᱲᱦᱟ ᱨᱮ ᱢᱟᱹᱱᱟᱱ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱜᱩᱱ ᱢᱟᱱᱟᱣ ᱡᱚᱦᱟᱨ, ᱥᱟᱶᱛᱮ ᱯᱟᱹᱴᱷᱩᱣᱟᱹ ᱠᱚᱦᱚᱸ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱦᱮᱞᱳ ᱡᱤ᱾ ᱱᱤᱛᱚᱜ ᱫᱚ ᱱᱚᱣᱟ, ᱢᱟᱱᱮ, ᱢᱩᱪᱟᱹᱫ ᱟᱹᱰᱤ ᱦᱩᱰᱤᱧ ᱧᱚᱜ, ᱦᱩᱰᱤᱧ ᱧᱚᱜ ᱞᱟᱹᱭ ᱠᱟᱛᱮ ᱢᱩᱪᱟᱹᱫ ᱤᱧ ᱱᱮᱦᱚᱨᱟᱭᱟ ᱟᱵᱚᱨᱤᱡ ᱡᱤᱨᱟᱹᱣ ᱯᱟᱨᱜᱟᱱᱟ ᱰᱷᱮᱸᱜᱟ ᱦᱟᱸᱥᱫᱟ ᱜᱚᱢᱠᱮ᱾ ᱡᱚᱦᱟᱨ ᱜᱮ, ᱪᱮᱫᱟᱜ? ᱵᱟᱹᱵᱩ ᱢᱟᱹᱭ ᱛᱟᱠᱚ ᱟᱠᱚᱣᱟᱜ ᱨᱮᱸᱜᱮᱡ ᱨᱟᱵᱟᱝ ᱫᱚ ᱵᱟᱝᱟ, ᱥᱟᱶᱛᱟ ᱨᱮᱱᱟᱜ ᱨᱮᱸᱜᱮᱡ ᱨᱟᱵᱟᱝ ᱠᱷᱟᱹᱛᱤᱨ ᱟᱹᱰᱤ ᱜᱷᱟᱹᱲᱤᱡ ᱥᱮ ᱥᱮᱪᱮᱫ, ᱚᱱᱟ ᱥᱟᱶ ᱫᱚ ᱵᱟᱝᱟ, ᱥᱟᱶᱛᱟ ᱩᱛᱱᱟᱹᱣ ᱞᱟᱹᱜᱤᱫ ᱜᱮ ᱟᱠᱚ ᱡᱮᱵᱷᱟᱵᱮ ᱨᱤᱠᱤᱲ ᱠᱚ ᱥᱟᱵ ᱟᱠᱟᱫ, ᱚᱱᱟ ᱠᱷᱟᱹᱛᱤᱨ ᱛᱮ ᱩᱱᱠᱩ ᱤᱧ ᱯᱟᱦᱴᱟ ᱠᱷᱚᱱᱟᱜ ᱫᱩᱞᱟᱹᱲ ᱛᱷᱩᱢ ᱮᱢᱟ ᱠᱚ ᱠᱟᱱᱟ᱾ ᱟᱨ ᱱᱤᱭᱟᱹ ᱢᱟᱹᱪᱤ ᱨᱮ ᱡᱟᱦᱟᱸᱭ ᱜᱚᱢᱠᱮ ᱠᱚ ᱫᱩᱲᱩᱵ ᱟᱠᱟᱱᱟ, ᱩᱱᱠᱩ ᱤᱧ ᱯᱟᱦᱴᱟ ᱠᱷᱚᱱᱟᱜ ᱢᱟᱱᱚᱛ ᱡᱚᱦᱟᱨ᱾ ᱤᱧ ᱫᱚ ᱟᱹᱰᱤ ᱜᱷᱟᱹᱲᱤᱡ ᱵᱟᱹᱧ ᱞᱟᱹᱭᱟ, ᱟᱹᱰᱤ ᱥᱟᱛᱟ ᱠᱟᱛᱷᱟ ᱵᱟᱹᱧ ᱞᱟᱹᱭᱟ, ᱜᱚᱢᱠᱮ ᱠᱚ ᱟᱹᱰᱤ ᱫᱟᱢᱟᱱ ᱫᱤᱥ ᱦᱩᱫᱤᱥ ᱠᱚ ᱮᱢ ᱟᱠᱟᱫ ᱵᱚᱱᱟ᱾ ᱢᱤᱫ ᱵᱟᱨ ᱠᱟᱛᱷᱟ ᱜᱤᱧ ᱢᱮᱱᱟ᱾ ᱱᱚᱣᱟ ᱫᱚ ᱦᱩᱭᱩᱜ ᱠᱟᱱᱟ, ᱟᱵᱚ ᱡᱷᱚᱛᱚ ᱥᱟᱱᱟᱢ ᱜᱮᱵᱚᱱ ᱵᱟᱲᱟᱭᱟ, ᱥᱚᱨᱠᱟᱨ ᱡᱟᱦᱟᱸ ᱛᱤᱱᱟᱹᱜ ᱜᱮ, ᱡᱟᱦᱟᱸᱭ ᱥᱚᱨᱠᱟᱨ ᱜᱮ ᱞᱟᱹᱭᱮ, ᱤᱧ ᱟᱹᱫᱤᱵᱟᱹᱥᱤ ᱠᱚ ᱞᱟᱹᱜᱤᱫ ᱢᱮᱫ ᱫᱟᱜ ᱡᱚᱨᱚᱜ ᱠᱟᱱ ᱛᱤᱧᱟᱹ, ᱟᱹᱫᱤᱵᱟᱹᱥᱤ ᱠᱚ ᱤᱧᱟᱹᱜ ᱤᱧ ᱵᱚᱨᱚ ᱠᱟᱱᱟ ᱠᱚ, ᱢᱮᱱᱠᱷᱟᱱ ᱚᱱᱟ ᱫᱚ ᱡᱷᱚᱛᱚ ᱪᱮᱛᱟᱱ ᱨᱮᱱᱟᱜ ᱠᱟᱛᱷᱟ ᱵᱟᱨᱛᱟ ᱠᱟᱱᱟ᱾ ᱟᱯᱮ ᱯᱟᱞᱮ ᱠᱚ ᱱᱚᱣᱟ ᱠᱚᱫᱚ ᱵᱷᱟᱜᱮ ᱴᱷᱤᱠ ᱯᱮ ᱟᱭ ᱩᱢᱟᱹᱱ ᱟᱠᱟᱫ ᱛᱮᱦᱮᱧ ᱫᱷᱟᱹᱵᱤᱡ᱾ ᱛᱚᱵᱮ ᱟᱵᱚ ᱵᱟᱧᱪᱟᱣ ᱦᱩᱭᱩᱜ ᱠᱷᱟᱱ, ᱥᱟᱶᱛᱟ ᱵᱟᱧᱪᱟᱣ ᱦᱩᱭᱩᱜ ᱠᱷᱟᱱ, ᱥᱮᱪᱮᱫ ᱵᱟᱧᱪᱟᱣ ᱦᱩᱭᱩᱜ ᱠᱷᱟᱱ, ᱰᱟᱦᱟᱨ ᱨᱮ ᱟᱬᱜᱚ ᱪᱷᱟᱲᱟ ᱠᱳᱱᱳ ᱞᱟᱹᱠᱛᱤ ᱵᱟᱝ, ᱩᱯᱟᱹᱭ ᱵᱟᱝ᱾ ᱟᱨ ᱚᱱᱟ ᱨᱮᱫᱚ ᱢᱩᱪᱟᱹᱫ ᱠᱟᱛᱷᱟᱧ ᱞᱟᱹᱭᱟ, ᱟᱯᱮ ᱯᱟᱹᱴᱷᱩᱣᱟᱹ ᱠᱚ ᱞᱟᱦᱟᱜ ᱯᱮ᱾ ᱟᱞᱮ, ᱤᱧ ᱯᱟᱨᱜᱟᱱᱟ ᱢᱚᱦᱚᱞ, ᱡᱤᱨᱟᱹᱣ ᱯᱟᱨᱜᱟᱱᱟ ᱞᱮᱠᱟᱛᱤᱧ ᱞᱟᱹᱭᱟ, ᱟᱞᱮ ᱥᱟᱨᱟᱫᱤᱱ ᱟᱯᱮ ᱥᱟᱶ ᱢᱮᱱᱟᱜ ᱞᱮᱭᱟ᱾ ᱛᱚᱵᱮ ᱱᱤᱭᱟᱹ ᱫᱚ ᱡᱮᱦᱮᱛᱩ ᱡᱩᱞᱟᱭ ᱛᱤᱱᱟᱹᱜ ᱛᱟᱹᱨᱤᱠᱷ ᱦᱩᱭᱱᱟ ᱜᱚᱢᱠᱮ? 12 ᱛᱟᱹᱨᱤᱠᱷ᱾ 12 ᱛᱟᱹᱨᱤᱠᱷ ᱛᱚ? 20 ᱠᱷᱚᱱᱟᱜ 22 ᱛᱟᱹᱨᱤᱠᱷ ᱢᱩᱫᱽᱨᱮ ᱟᱯᱮ ᱰᱟᱦᱟᱨ ᱠᱷᱚᱱᱟᱜ ᱟᱬᱜᱚ ᱦᱩᱭᱩᱜ ᱛᱟᱯᱮᱭᱟ᱾ ᱚᱱᱟ ᱫᱚ ᱜᱟᱯᱟ ᱠᱷᱚᱱᱟᱜ ᱜᱮ ᱚᱞ ᱡᱚᱞ ᱫᱚ ᱮᱦᱚᱵ ᱯᱮ᱾ ᱯᱨᱚᱥᱟᱥᱚᱱᱤᱠ ᱵᱷᱟᱵᱮ ᱛᱮ ᱜᱟᱯᱟ ᱠᱷᱚᱱᱟᱜ ᱫᱚ ᱚᱞ ᱡᱚᱞ ᱮᱦᱚᱵ ᱯᱮ᱾ ᱪᱮᱫᱟᱜ? ᱟᱨ ᱢᱟᱛᱨᱚ ᱠᱚᱭᱮᱠ ᱫᱤᱱ ᱢᱮᱱᱟᱜᱼᱟ, 18-20 ᱫᱤᱱ ᱢᱮᱱᱟᱜ ᱛᱟᱵᱚᱱᱟ ᱟᱨ ᱢᱤᱫ ᱪᱟᱸᱫᱚ᱾ ᱚᱱᱟ 18-20 ᱫᱤᱱ ᱵᱷᱤᱛᱨᱤ ᱛᱮᱜᱮ ᱟᱵᱚ ᱟᱯᱮ ᱥᱚᱨᱠᱟᱨᱤ ᱵᱷᱟᱵᱽᱛᱮ ᱡᱟᱦᱟᱸ ᱡᱟᱦᱟᱸ ᱠᱚᱨᱮ ᱡᱟᱭᱜᱟ ᱨᱮ ᱰᱟᱦᱟᱨ ᱨᱮ ᱟᱬᱜᱚ ᱞᱟᱹᱜᱤᱫ ᱛᱮ ᱡᱮ ᱱᱤᱱᱟᱹᱝ ᱫᱤᱱ ᱛᱮ ᱡᱩᱫᱤ ᱟᱞᱮ ᱱᱚᱣᱟ, ᱟᱞᱮ ᱵᱟᱠᱷᱨᱟ ᱛᱮ ᱱᱚᱣᱟ ᱵᱤᱮᱰ ᱴᱨᱮᱱᱤᱝ ᱵᱟᱠᱷᱨᱟ ᱛᱮ ᱥᱚᱨᱠᱟᱨ ᱡᱩᱫᱤ ᱵᱟᱭ ᱪᱤᱱᱛᱟᱹ ᱵᱷᱟᱵᱽᱱᱟᱭᱟ, ᱛᱟᱦᱚᱞᱮ ᱟᱞᱮ ᱱᱤᱱᱟᱹᱝ ᱫᱤᱱ ᱛᱮ ᱵᱟᱫᱽᱫᱷᱚᱜ ᱠᱟᱱᱟᱞᱮ ᱰᱟᱦᱟᱨ ᱨᱮ ᱟᱬᱜᱚ᱾ ᱟᱨ ᱚᱱᱟ ᱠᱚᱨᱮᱱᱟᱜ ᱠᱚᱯᱤ ᱡᱮᱦᱮᱛᱩ ᱯᱨᱚᱥᱟᱥᱚᱱ ᱯᱮ ᱮᱢᱟᱭ ᱠᱟᱱᱟ, ᱚᱱᱟ ᱠᱚᱯᱤ ᱟᱞᱮ ᱦᱚᱸ ᱮᱢᱟ ᱦᱟᱞᱮ᱾ ᱪᱮᱫᱟᱜ ᱥᱮ ᱱᱚᱣᱟ ᱫᱚ ᱡᱩᱫᱤᱭᱳ ᱵᱟᱝ ᱞᱟᱹᱭ ᱨᱮᱱᱟᱜ ᱠᱟᱛᱷᱟ ᱛᱤᱧ, ᱤᱱᱠᱟᱹ ᱜᱤᱧ ᱞᱟᱹᱭᱮᱜᱼᱟ᱾ ᱠᱚᱭᱮᱠ ᱫᱤᱱ ᱢᱟᱲᱟᱝ ᱨᱮ ᱵᱟᱨᱭᱟ ᱯᱮᱭᱟ ᱢᱚᱱᱛᱨᱤ ᱥᱟᱞᱟᱜ ᱱᱚᱣᱟ ᱠᱚ ᱤᱫᱤ ᱠᱟᱛᱮ ᱨᱚᱯᱚᱲ ᱦᱩᱭ ᱞᱮᱱᱟ᱾ ᱩᱱᱠᱩ ᱠᱚ ᱞᱟᱹᱭ ᱠᱮᱜᱼᱟ, ᱟᱞᱮ ᱠᱚᱭᱮᱠ ᱫᱤᱱ ᱵᱷᱤᱛᱨᱤ ᱨᱮᱜᱮ ᱟᱞᱮ ᱚᱸᱰᱮ ᱞᱮ ᱟᱞᱳᱪᱚᱱᱟᱭᱟ, ᱢᱮᱱᱠᱷᱟᱱ ᱵᱟᱦᱨᱮ ᱨᱮ ᱟᱯᱮ ᱟᱱᱫᱳᱞᱚᱱ ᱨᱮ ᱟᱬᱜᱚᱱ᱾ ᱚᱛᱚᱭᱮᱵ ᱚᱸᱰᱮ ᱢᱤᱫᱴᱟᱝ ᱫᱟᱲᱮ ᱧᱟᱢᱚᱜ ᱠᱟᱱᱟ, ᱩᱱᱠᱩ ᱦᱚᱸ ᱟᱵᱚ ᱞᱟᱹᱜᱤᱫ ᱠᱚ ᱠᱚᱭᱚᱜᱟ᱾ ᱩᱱᱠᱩᱣᱟᱜ ᱛᱤ ᱥᱚᱠᱛᱚ ᱢᱟᱱᱮ ᱟᱵᱚ ᱟᱱᱫᱳᱞᱚᱱ ᱨᱮ ᱟᱬᱜᱚ ᱦᱩᱭᱩᱜ ᱛᱟᱵᱚᱱᱟ᱾ ᱟᱱᱫᱳᱞᱚᱱ ᱢᱟᱱᱮ ᱱᱚᱣᱟ ᱫᱚ ᱵᱟᱝ ᱠᱟᱱᱟ ᱡᱮ ᱟᱯᱮ ᱵᱤᱨᱩᱫᱷ ᱨᱮ, ᱩᱱᱠᱩ ᱡᱟᱦᱟᱸᱭ ᱟᱵᱚ ᱞᱟᱹᱜᱤᱫ ᱠᱚ ᱨᱚᱲ ᱠᱟᱱᱟ, ᱩᱱᱠᱩᱣᱟᱜ ᱛᱤ ᱠᱮᱴᱮᱡ ᱞᱟᱹᱜᱤᱫ ᱟᱵᱚ ᱰᱟᱦᱟᱨ ᱨᱮ ᱟᱬᱜᱚ ᱦᱩᱭᱩᱜ ᱛᱟᱵᱚᱱᱟ᱾ ᱟᱫᱚ ᱟᱵᱚ ᱵᱟᱹᱵᱩ ᱢᱟᱹᱭ ᱠᱚᱧ ᱢᱮᱛᱟ ᱠᱚᱣᱟ, ᱱᱚᱣᱟ ᱞᱟᱹᱜᱤᱫ ᱟᱯᱮ ᱨᱮᱵᱮᱱ ᱢᱮᱱᱟᱜ ᱯᱮᱭᱟ ᱛᱚ? ᱦᱮᱸ ᱜᱚᱢᱠᱮ᱾ ᱛᱚᱵᱮ ᱟᱯᱮ ᱜᱟᱯᱟ ᱠᱷᱚᱱᱟᱜ ᱜᱮ ᱯᱨᱚᱥᱟᱥᱚᱱᱤᱠ ᱵᱷᱟᱵᱽᱛᱮ ᱚᱠᱟ ᱚᱠᱟ ᱠᱚᱨᱮ ᱮᱢᱚᱜ ᱨᱮᱱᱟᱜ ᱜᱟᱯᱟ ᱠᱷᱚᱱᱟᱜ ᱜᱮ ᱟᱯᱮ ᱚᱞ ᱡᱚᱞ ᱮᱦᱚᱵ ᱛᱟᱵᱚᱱ᱾ ᱟᱨ ᱚᱱᱟ ᱨᱮᱱᱟᱜ ᱠᱚᱯᱤ ᱫᱚ ᱟᱞᱮ ᱡᱩᱫᱤ ᱵᱷᱟᱜᱤ ᱯᱮ ᱢᱚᱱᱮᱭᱟ, ᱛᱟᱦᱞᱮ ᱯᱮ ᱮᱢᱟ ᱞᱮᱭᱟ, ᱟᱞᱮ ᱦᱚᱸ ᱮᱴᱟᱜ ᱵᱷᱟᱵᱽᱛᱮ ᱚᱸᱰᱮ ᱨᱚᱯᱚᱲ ᱨᱮᱱᱟᱜ ᱞᱮ ᱪᱮᱥᱴᱟᱭᱟ᱾ ᱟᱨ ᱱᱤᱭᱟᱹ ᱠᱟᱛᱷᱟ ᱠᱚ ᱢᱮᱱ ᱠᱟᱛᱮ ᱜᱮ ᱡᱚᱛᱚ ᱥᱟᱱᱟᱢ ᱠᱚᱜᱮ ᱟᱨ ᱢᱤᱫ ᱫᱷᱟᱣ ᱫᱩᱞᱟᱹᱲ ᱛᱷᱩᱢ ᱮᱢ ᱠᱟᱛᱮ ᱮᱵᱚᱝ ᱢᱟᱪᱟᱨᱮ ᱡᱟᱦᱟᱸᱭ ᱢᱮᱱᱟᱜ ᱠᱚᱣᱟ ᱢᱟᱹᱱ ᱢᱟᱹᱪᱤ ᱨᱮ, ᱩᱱᱠᱩ ᱠᱚ ᱡᱚᱛᱚ ᱥᱟᱨᱦᱟᱣ ᱠᱟᱛᱮ ᱤᱧᱟᱹᱜ ᱠᱷᱟᱴᱚ ᱢᱟᱪᱷᱟ ᱞᱟᱹᱭ ᱱᱚᱰᱮ ᱜᱤᱧ ᱢᱩᱪᱟᱹᱫ ᱠᱮᱜᱼᱟ᱾ ᱪᱮᱫᱟᱜ ᱤᱧ ᱦᱚᱸ ᱵᱟᱥ ᱵᱟᱹᱱᱩᱜ ᱟᱹᱱᱤᱡ, ᱵᱟᱥ ᱛᱮ ᱪᱟᱞᱟᱣ ᱦᱩᱭᱩᱜ ᱛᱤᱧᱟᱹ᱾ ᱱᱤᱭᱟᱹ ᱠᱟᱛᱷᱟ ᱠᱚ ᱢᱮᱱ ᱠᱟᱛᱮ ᱜᱮ ᱟᱨ ᱢᱤᱫ ᱫᱷᱟᱣ ᱫᱩᱞᱟᱹᱲ ᱛᱷᱩᱢ ᱮᱢ ᱠᱟᱛᱮ ᱱᱚᱰᱮᱧ ᱢᱩᱪᱟᱹᱫ ᱠᱮᱜᱼᱟ᱾ ᱟᱨ ᱱᱤᱭᱟᱹ ᱠᱟᱛᱷᱟᱧ ᱢᱩᱪᱟᱹᱫ ᱞᱟᱹᱭ ᱦᱚᱴᱚ ᱠᱟᱜ ᱠᱟᱱᱟ, ᱟᱯᱮ ᱚᱠᱟ ᱨᱮᱜᱮ ᱯᱮ ᱟᱱᱫᱳᱞᱚᱱᱟ, ᱤᱧ ᱚᱸᱰᱮ ᱜᱮ ᱢᱤᱱᱟᱹᱧᱟ᱾ ᱯᱟᱨᱜᱟᱱᱟ ᱢᱚᱦᱚᱞ ᱚᱸᱰᱮ ᱜᱮ ᱢᱮᱱᱟᱜᱼᱟ᱾ ᱤᱧ ᱞᱮᱠᱟᱛᱮ ᱤᱧ ᱚᱸᱰᱮ ᱢᱤᱱᱟᱹᱧᱟ᱾ ᱢᱟ ᱮᱱᱠᱷᱟᱱ᱾